ᱱᱟᱦᱟᱜ ᱟᱹᱫᱤᱵᱟᱹᱥᱤ ᱠᱩᱲᱤ ᱜᱤᱫᱽᱨᱟᱹ ᱠᱚᱦᱚᱸ ᱟᱹᱰᱤ ᱜᱟᱱ ᱢᱟᱲᱟᱝ ᱥᱮᱱ ᱠᱚ ᱞᱟᱦᱟ ᱟᱠᱟᱱᱟ᱾ ᱠᱚᱲᱟ ᱜᱤᱫᱽᱨᱟᱹ ᱥᱟᱶ ᱡᱟᱸᱜᱟ ᱨᱮ ᱡᱟᱸᱜᱟ ᱢᱮᱥᱟ ᱠᱟᱛᱮ ᱩᱱᱠᱩ ᱚᱞᱚᱜ ᱯᱟᱲᱦᱟᱣ ᱠᱷᱚᱱ ᱮᱛᱚᱦᱚᱵ ᱠᱟᱛᱮ ᱠᱷᱮᱞᱳᱸᱰ ᱨᱮᱦᱚᱸ ᱠᱚ ᱞᱟᱦᱟ ᱟᱠᱟᱱᱟ᱾ ᱟᱨ ᱚᱱᱠᱟᱱᱟᱜ ᱜᱮ ᱟᱨᱦᱚᱸ ᱢᱤᱫᱴᱟᱝ ᱪᱤᱛᱟᱹᱨ ᱧᱮᱞ ᱧᱟᱢᱮᱱᱟ᱾ ᱢᱤᱫ ᱥᱟᱱᱛᱟᱲ ᱠᱩᱲᱤ ᱜᱤᱫᱽᱨᱟᱹ ᱤᱱᱴᱟᱨᱱᱮᱥᱱᱟᱞ ᱯᱷᱩᱴᱵᱚᱞ ᱨᱮᱯᱷᱟᱨᱤ ᱨᱮ ᱫᱟᱣ ᱮ ᱦᱟᱢᱮᱴ ᱟᱠᱟᱫᱟ᱾ ᱩᱱᱤ ᱠᱩᱲᱤ ᱜᱤᱫᱽᱨᱟᱹ ᱦᱟᱜ ᱧᱩᱛᱩᱢ ᱫᱚ ᱠᱩᱥᱩᱢ ᱢᱟᱱᱰᱤ᱾ ᱚᱲᱟᱜ ᱛᱟᱭ ᱫᱚ ᱱᱚᱫᱤᱭᱟ ᱡᱮᱞᱟ ᱨᱮᱱᱟᱜ ᱠᱚᱞᱞᱟᱱᱤ ᱨᱮ᱾ ᱩᱱᱤ ᱫᱚ ᱥᱟᱣᱩᱛᱷ ᱮᱥᱤᱭᱟᱱ ᱯᱷᱩᱴᱵᱚᱞ ᱯᱷᱮᱰᱟᱨᱮᱥᱚᱱ ᱠᱷᱚᱱ ᱨᱮᱯᱷᱟᱨᱤ ᱞᱮᱠᱟᱛᱮ ᱥᱮᱱ ᱟᱠᱟᱱᱟᱭ ᱱᱮᱯᱟᱞ, ᱥᱨᱤᱞᱚᱝᱠᱟ, ᱵᱷᱩᱴᱟᱱ ᱥᱟᱶᱛᱮ ᱟᱨᱦᱚᱸ ᱟᱹᱰᱤ ᱟᱭᱢᱟ ᱫᱤᱥᱚᱢ ᱠᱚᱨᱮ᱾ ᱟᱨ ᱱᱚᱰᱮ ᱠᱷᱚᱱ ᱜᱮ ᱵᱩᱡᱷᱟᱹᱜᱼᱟ ᱟᱹᱫᱤᱵᱟᱹᱥᱤ ᱠᱩᱲᱤ ᱜᱤᱫᱽᱨᱟᱹ ᱠᱚᱦᱚᱸ ᱛᱤᱱᱟᱹᱜ ᱜᱟᱱ ᱠᱚ ᱞᱟᱦᱟ ᱟᱠᱟᱱᱟ᱾ ᱟᱹᱰᱤ ᱟᱭᱢᱟ ᱮᱴᱠᱮᱴᱚᱬᱮ ᱛᱟᱦᱮᱱ ᱛᱩᱞᱩᱡ ᱦᱚᱸ ᱟᱹᱰᱤ ᱟᱭᱢᱟ ᱟᱹᱫᱤᱵᱟᱹᱥᱤ ᱠᱩᱲᱤ ᱜᱤᱫᱽᱨᱟᱹ ᱜᱮ ᱱᱟᱦᱟᱜ ᱚᱞᱚᱜ ᱯᱟᱲᱦᱟᱣ ᱥᱟᱶ ᱥᱟᱶᱛᱮ ᱠᱷᱮᱞᱳᱰ ᱨᱮᱦᱚᱸ ᱢᱟᱲᱟᱝ ᱥᱮᱱ ᱠᱚ ᱞᱟᱦᱟ ᱟᱠᱟᱱᱟ᱾ ᱟᱨ ᱩᱱᱠᱩ ᱱᱤᱛᱚᱜ ᱵᱷᱟᱹᱜᱤ ᱯᱳᱥᱴ ᱨᱮ ᱢᱮᱱᱟᱜ ᱠᱚᱣᱟ, ᱵᱷᱟᱹᱜᱤ ᱯᱚᱡᱤᱥᱚᱱ ᱠᱚ ᱦᱟᱢᱮᱴ ᱟᱠᱟᱫᱟ᱾ ᱟᱨ ᱱᱚᱝᱠᱟᱱ ᱠᱩᱲᱤ ᱜᱤᱫᱽᱨᱟᱹ ᱟᱹᱰᱤ ᱟᱭᱢᱟ ᱜᱮ ᱢᱮᱱᱟᱜ ᱠᱚᱣᱟ, ᱢᱮᱱᱠᱷᱟᱱ ᱟᱹᱰᱤ ᱟᱭᱢᱟ ᱦᱚᱲ ᱱᱚᱝᱠᱟ ᱦᱚᱸ ᱢᱮᱱᱟᱜ ᱠᱚᱣᱟ ᱡᱮ ᱩᱱᱠᱩ ᱜᱷᱟᱨᱚᱸᱡᱽ ᱨᱮᱱᱟᱜ ᱥᱟᱯᱳᱨᱴ ᱵᱟᱠᱚ ᱧᱟᱢᱮᱜᱼᱟ, ᱟᱨ ᱵᱟᱠᱷᱟᱱ ᱱᱚᱝᱠᱟᱱᱟᱜ ᱚᱲᱟᱜ ᱨᱮᱱᱟᱜ ᱟᱹᱰᱤ ᱞᱮᱠᱟᱱᱟᱜ ᱮᱴᱠᱮᱴᱚᱬᱮ ᱢᱮᱱᱟᱜ ᱛᱟᱠᱚᱣᱟ᱾ ᱟᱨ ᱱᱚᱣᱟ ᱠᱚ ᱤᱫᱤ ᱠᱟᱛᱮ ᱜᱮ ᱱᱤᱛᱚᱜ ᱤᱧ ᱥᱟᱞᱟᱜ ᱯᱷᱳᱱ ᱠᱚᱞ ᱨᱮ ᱡᱚᱯᱲᱟᱜ ᱠᱟᱱᱟᱭ ᱱᱚᱫᱤᱭᱟ ᱠᱚᱞᱞᱟᱱᱤ ᱠᱷᱚᱱ ᱠᱩᱥᱩᱢ ᱢᱟᱱᱰᱤ᱾ ᱦᱮᱸ ᱠᱩᱥᱩᱢ, ᱡᱚᱦᱟᱨ ᱜᱮ᱾ ᱡᱚᱦᱟᱨ ᱜᱮ᱾ ᱦᱚᱸ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱦᱚᱸ, ᱟᱹᱰᱤ ᱟᱹᱰᱤ ᱥᱟᱨᱦᱟᱣ᱾ ᱞᱟᱹᱭ ᱤᱧ ᱡᱮ ᱱᱤᱛ ᱫᱷᱟᱹᱵᱤᱡ ᱛᱮ ᱟᱢ ᱱᱩᱱᱟᱹᱜ ᱜᱟᱱ ᱫᱤᱥᱚᱢ ᱨᱮ ᱨᱮᱯᱷᱟᱨᱤ ᱞᱮᱠᱟᱛᱮᱢ ᱪᱟᱞᱟᱣ ᱟᱠᱟᱱᱟ ᱠᱷᱮᱞ, ᱛᱤᱱᱟᱹᱜ ᱜᱟᱱ ᱮᱴᱠᱮᱴᱚᱬᱮ ᱟᱢᱟᱜ ᱯᱷᱮᱥ ᱟᱠᱟᱢ ᱟᱢᱟᱜ ᱞᱟᱭᱤᱯᱷ ᱨᱮ? ᱮᱴᱠᱮᱴᱚᱬᱮ ᱫᱚ ᱡᱚᱠᱷᱚᱱ ᱤᱧᱤᱧ ᱥᱴᱟᱨᱴ ᱞᱮᱜᱼᱟ ᱨᱮᱯᱷᱟᱨᱤᱝ, ᱤᱱᱟᱹ ᱥᱚᱢᱚᱭ ᱜᱮ ᱠᱟᱹᱴᱤᱡ ᱯᱷᱮᱥ ᱦᱩᱭ ᱞᱮᱱ ᱛᱤᱧᱟᱹ᱾ ᱤᱱᱟᱹ ᱯᱚᱨᱮ ᱡᱚᱠᱷᱚᱱ ᱤᱧ ᱟᱪᱤᱵᱷᱢᱮᱱᱴ ᱤᱧ ᱧᱟᱢ ᱤᱫᱤᱭᱮᱫ ᱛᱟᱦᱮᱸᱜᱼᱟ, ᱛᱚᱠᱷᱚᱱ ᱫᱚ ᱡᱚᱛᱚ ᱦᱚᱲ ᱜᱮ ᱵᱟᱹᱭ ᱵᱟᱹᱭ ᱛᱮ ᱵᱩᱡᱷᱟᱹᱣ ᱤᱫᱤᱭᱮᱫ ᱛᱟᱦᱮᱸᱜ ᱟᱠᱚ ᱟᱨ ᱠᱚ ᱵᱟᱰᱟᱭ ᱧᱟᱢᱮᱫ ᱛᱟᱦᱮᱸᱜ ᱡᱮ ᱤᱧ ᱱᱚᱣᱟ ᱞᱟᱭᱤᱱ ᱨᱤᱧ ᱦᱮᱡ ᱟᱠᱟᱱᱟ, ᱤᱧ ᱨᱮᱯᱷᱟᱨᱤᱝ ᱜᱮᱭᱟ᱾ ᱛᱚ ᱤᱱᱟᱹ ᱯᱚᱨᱮ ᱫᱚ ᱡᱚᱛᱚ ᱦᱚᱲ ᱜᱮᱠᱚ ᱥᱟᱯᱳᱨᱴ ᱤᱫᱤ ᱠᱤᱫᱤᱧᱟ, ᱡᱚᱛᱚ ᱦᱚᱲ ᱜᱮᱠᱚ ᱠᱩᱥᱤᱭᱟᱜ ᱛᱤᱧᱟ ᱟᱨ ᱤᱧ ᱠᱚ ᱟᱹᱰᱤ ᱠᱚ ᱥᱟᱯᱳᱨᱴ ᱠᱤᱫᱤᱧᱟ ᱤᱱᱟᱹ ᱯᱚᱨᱮ᱾ ᱦᱚᱸ, ᱟᱨ ᱱᱤᱛ ᱫᱷᱟᱹᱵᱤᱡ ᱛᱮ ᱟᱢᱟᱜ ᱟᱸᱡᱚᱢ ᱠᱟᱜ ᱤᱧ ᱵᱮᱥᱴ ᱨᱮᱯᱷᱟᱨᱤ ᱨᱮᱱᱟᱜ ᱦᱚᱸ ᱧᱟᱢ ᱟᱠᱟᱫ ᱢᱮ, ᱮᱣᱟᱨᱰ ᱛᱤᱱᱟᱹᱜ ᱥᱟᱹᱦᱤᱛ ᱨᱮ ᱚᱱᱟ ᱫᱚ ᱟᱨ ᱪᱮᱫ ᱞᱮᱠᱟ, ᱚᱱᱟ ᱵᱟᱨᱮ ᱛᱮ ᱠᱟᱹᱴᱤᱡ ᱰᱤᱴᱮᱞᱥ ᱡᱩᱫᱤᱢ ᱞᱟᱹᱭ ᱠᱷᱟᱱ᱾ ᱤᱧ ᱫᱚ ᱥᱩᱨᱩ ᱞᱮᱜ ᱤᱧ 2011 ᱨᱮᱯᱷᱟᱨᱤᱝ, ᱤᱧ ᱫᱟᱫᱟ ᱨᱮᱯᱷᱟᱨᱤᱝ ᱜᱮᱭᱟᱭ ᱛᱚ, ᱛᱚ ᱩᱱᱤ ᱜᱮ ᱤᱧᱮ ᱢᱮᱛᱟᱫᱤᱧ ᱛᱟᱦᱮᱸᱜ, "ᱟᱢ ᱦᱚᱸ ᱱᱚᱣᱟ ᱯᱷᱤᱞᱰ ᱨᱮᱢ ᱦᱮᱡ ᱫᱟᱲᱮᱭᱟᱜᱼᱟ, ᱟᱢᱮᱢ ᱴᱨᱟᱭ ᱫᱟᱲᱮᱭᱟᱜᱼᱟ᱾" ᱛᱚ ᱟᱫᱚ ᱤᱱᱟᱹ ᱯᱚᱨᱮ ᱨᱮᱥᱞᱤᱝ ᱨᱮ ᱯᱷᱤᱴᱱᱮᱥ ᱦᱩᱭᱮᱱ ᱛᱟᱞᱮᱭᱟ᱾ ᱟᱨ ᱨᱤᱴᱮᱱ ᱤᱱᱴᱟᱨᱵᱷᱤᱭᱩ, ᱡᱚᱛᱚ ᱢᱮᱛᱷ, ᱡᱚᱛᱚ ᱠᱤᱪᱷᱩ ᱧᱮᱞ ᱠᱟᱛᱮ ᱛᱟᱨᱯᱚᱨᱮ ᱡᱚᱠᱷᱚᱱ ᱠᱚ ᱯᱟᱥ ᱠᱤᱫᱤᱧᱟ, ᱤᱱᱟᱹ ᱯᱚᱨᱮ ᱯᱚᱨᱮ ᱵᱟᱹᱭ ᱵᱟᱹᱭ ᱛᱮ ᱤᱧᱟᱹᱜ ᱥᱟᱢᱟᱝ ᱨᱮᱭᱟᱜ ᱨᱟᱥᱛᱟ ᱠᱷᱩᱞᱟᱹᱣ ᱤᱫᱤᱭᱮᱱᱟ ᱟᱨ ᱞᱟᱦᱟ ᱤᱫᱤᱭᱮᱱᱟᱹᱧ᱾ ᱟᱨ ᱟᱢ ᱪᱮᱫ ᱮᱢ ᱢᱚᱱᱮ ᱜᱮᱭᱟ, ᱱᱤᱛᱚᱜ ᱟᱹᱫᱤᱵᱟᱹᱥᱤ ᱠᱩᱲᱤ ᱜᱤᱫᱽᱨᱟᱹ ᱠᱚ ᱪᱮᱫ ᱞᱮᱠᱟᱱ ᱯᱚᱡᱤᱥᱚᱱ ᱨᱮ ᱢᱮᱱᱟᱜ ᱠᱚᱣᱟ? ᱢᱟᱱᱮ ᱛᱤᱱᱟᱹᱜ ᱜᱟᱱ ᱠᱚ ᱞᱟᱦᱟ ᱫᱟᱲᱮ ᱠᱟᱣᱟ ᱥᱮ ᱛᱤᱱᱟᱹᱜ ᱜᱟᱱ ᱱᱤᱛ ᱦᱚᱸ ᱞᱟᱦᱟ ᱞᱟᱹᱠᱛᱤ ᱠᱟᱱᱟ? ᱟᱹᱰᱤ ᱜᱟᱱ ᱠᱩᱲᱤ ᱜᱤᱫᱽᱨᱟᱹ ᱜᱮ ᱦᱮᱱᱟᱜ ᱠᱚᱣᱟ ᱥᱟᱱᱛᱟᱲ ᱟᱹᱫᱤᱵᱟᱹᱥᱤ, ᱡᱮ ᱯᱷᱩᱴᱵᱚᱞ ᱱᱮᱛᱟᱨ ᱠᱚ ᱠᱷᱮᱞ ᱜᱮᱭᱟ, ᱠᱤᱱᱛᱩ ᱟᱵᱚ ᱡᱮᱦᱮᱛᱩ ᱢᱤᱫᱴᱟᱝ ᱞᱮᱵᱮᱞ ᱨᱮ ᱪᱟᱞᱟᱣ ᱯᱚᱨᱮ ᱟᱫᱚ ᱚᱠᱚᱭ ᱦᱚᱸ ᱵᱟᱠᱚ ᱥᱟᱯᱳᱨᱴ ᱠᱚᱣᱟ ᱚᱱᱠᱟ ᱴᱷᱤᱠ ᱢᱚᱛᱚ ᱚᱲᱟᱜ ᱠᱷᱚᱱ ᱦᱚᱸ ᱥᱮ ᱯᱟᱨᱤᱯᱟᱨᱥᱤᱠ ᱦᱚᱸ, ᱛᱚ ᱵᱟᱹᱭ ᱵᱟᱹᱭ ᱛᱮ ᱩᱱᱠᱩ ᱚᱱᱟ ᱦᱚᱸ ᱟᱫᱚᱜ ᱛᱟᱠᱚᱣᱟ᱾ ᱛᱚ ᱟᱵᱚ ᱱᱤᱡᱮ ᱚᱲᱟᱜ ᱠᱷᱚᱱ ᱜᱮ ᱢᱟᱱᱮ ᱩᱱᱠᱩ ᱥᱟᱯᱳᱨᱴ ᱫᱚᱨᱠᱟᱨ, ᱛᱚᱵᱮᱭᱮᱱᱟ ᱩᱱᱠᱩ ᱟᱹᱰᱤ ᱜᱟᱱ ᱠᱚ ᱞᱟᱦᱟ ᱫᱟᱲᱮᱭᱟᱜᱼᱟ᱾ ᱟᱨ ᱟᱢ ᱛᱤᱱᱟᱹᱜ ᱜᱟᱱᱮᱢ ᱧᱟᱢ ᱠᱟᱜᱼᱟ ᱚᱲᱟᱜ ᱠᱷᱚᱱ ᱥᱟᱯᱳᱨᱴ? ᱤᱧ ᱫᱚ ᱚᱱᱮ ᱤᱧ ᱫᱟᱫᱟ ᱨᱮᱯᱷᱨᱤᱝ ᱮ ᱛᱟᱦᱮᱸ ᱠᱟᱱᱟ, ᱛᱚ ᱩᱱᱤ ᱜᱮ ᱤᱫᱤ ᱠᱤᱫᱤᱧᱟᱭ᱾ ᱚᱱᱟ ᱠᱷᱟᱹᱛᱤᱨ ᱡᱚᱠᱷᱚᱱ ᱤᱧ ᱞᱳᱠᱟᱞ ᱨᱮᱧ ᱢᱮᱪ ᱛᱟᱦᱮᱸᱜᱼᱟ, ᱡᱟᱦᱟᱸᱭ ᱡᱟᱦᱟᱱᱟᱜ ᱠᱚ ᱵᱟᱠᱚ ᱢᱮᱛᱟ ᱫᱟᱲᱮᱭᱟᱹᱧ ᱛᱟᱦᱮᱸᱜᱼᱟ, ᱪᱮᱫᱟᱜ ᱥᱮ ᱫᱟᱫᱟ ᱦᱮᱱᱟᱭᱟ᱾ ᱟᱨ ᱵᱟᱠᱷᱟᱱ ᱠᱩᱲᱤ ᱜᱤᱫᱽᱨᱟᱹ ᱢᱟ ᱩᱱᱟᱹᱜ ᱯᱞᱮᱭᱟᱨᱥ ᱛᱟᱞᱟᱨᱮ ᱡᱚᱠᱷᱚᱱ ᱠᱚ ᱛᱤᱸᱜᱩᱱᱟ, ᱮᱢᱱᱤ ᱛᱮᱜᱮ ᱡᱟᱦᱟᱸᱭ ᱜᱮ ᱡᱟᱦᱟᱱᱟᱜ ᱠᱚ ᱢᱮᱛᱟ ᱠᱚᱛᱮ ᱠᱚ ᱩᱱᱠᱩ ᱠᱚ ᱱᱟᱨᱵᱷᱟᱥ ᱦᱚᱪᱚ ᱠᱚᱣᱟ᱾ ᱛᱚ ᱡᱮᱦᱮᱛᱩ ᱫᱟᱫᱟ ᱛᱟᱦᱮᱸ ᱠᱟᱱᱟᱭ, ᱛᱚ ᱤᱧ ᱫᱚ ᱩᱱᱟᱹᱜ ᱴᱟ ᱯᱨᱚᱵᱞᱮᱢ ᱵᱟᱝ ᱯᱷᱮᱥ ᱦᱩᱭ ᱠᱟᱱ ᱛᱤᱧᱟ᱾ ᱟᱨ ᱥᱟᱯᱳᱨᱴ ᱤᱧ ᱧᱟᱢ ᱤᱫᱤ ᱠᱮᱜᱼᱟ, ᱯᱞᱮᱭᱟᱨ ᱠᱚᱦᱚᱸ ᱡᱮᱦᱮᱛᱩ ᱫᱟᱫᱟ ᱠᱚ ᱪᱤᱱᱦᱟᱹᱣ ᱜᱮᱭᱟ, ᱵᱟᱹᱭ ᱵᱟᱹᱭ ᱛᱮ ᱤᱧ ᱠᱚ ᱪᱤᱱᱦᱟᱹᱣ ᱠᱤᱫᱤᱧᱟ᱾ ᱟᱨ ᱱᱤᱛ ᱫᱷᱟᱹᱵᱤᱡ ᱛᱮ ᱚᱠᱟ ᱚᱠᱟᱨᱮ ᱟᱢᱮᱢ ᱥᱮᱱ ᱟᱠᱟᱱᱟ ᱟᱨ ᱛᱤᱱᱟᱹᱜ ᱜᱟᱱ ᱟᱨᱦᱚᱸ ᱠᱩᱲᱤ ᱜᱤᱫᱽᱨᱟᱹ ᱠᱚ ᱱᱚᱝᱠᱟ ᱜᱮ ᱪᱤᱠᱟᱹ ᱛᱮᱠᱚ ᱞᱟᱦᱟ ᱫᱟᱲᱮᱭᱟᱜᱼᱟ ᱢᱮᱱᱛᱮ ᱟᱢᱟᱜ ᱞᱟᱹᱭ? ᱱᱤᱛ ᱫᱷᱟᱹᱨᱤᱡ ᱫᱚ ᱤᱧ ᱫᱚ ᱤᱱᱰᱤᱭᱟ ᱨᱮ ᱡᱮ PFI project ᱨᱤᱧ ᱛᱟᱦᱮᱸ ᱠᱟᱱᱟ, ᱛᱟᱨᱯᱚᱨᱮ ᱱᱮᱥᱱᱟᱞ ᱨᱮᱯᱷᱨᱤᱝ ᱦᱩᱭᱱᱟ, ᱤᱱᱟᱹ ᱯᱚᱨᱮ ᱱᱮᱥᱱᱟᱞ ᱦᱩᱭ ᱠᱟᱛᱮ ᱤᱧ AFC ᱨᱮᱠᱚ ᱵᱷᱮᱡᱟ ᱠᱤᱫᱤᱧᱟ, ᱚᱸᱰᱮ ᱤᱱᱰᱤᱭᱟᱧ ᱨᱤᱯᱨᱮᱡᱮᱱᱴ ᱠᱮᱜᱼᱟ᱾ ᱚᱸᱰᱮ ᱠᱷᱚᱱ ᱥᱤᱞᱮᱠᱥᱚᱱ ᱧᱟᱢ ᱠᱟᱛᱮ ᱤᱧ ᱚᱸᱰᱮ ᱠᱷᱚᱱ ᱱᱮᱯᱟᱞ ᱠᱚ ᱵᱷᱮᱡᱟ ᱠᱤᱫᱤᱧᱟ, ᱛᱟᱡᱤᱠᱤᱥᱛᱟᱱ ᱠᱚ ᱵᱷᱮᱡᱟ ᱠᱤᱫᱤᱧᱟ, ᱞᱟᱳᱥ, ᱡᱟᱯᱟᱱ, ᱵᱟᱝᱞᱟᱫᱮᱥ, ᱢᱟᱞᱚᱭᱮᱥᱤᱭᱟ, ᱱᱤᱭᱟᱹ ᱠᱚᱨᱮ ᱤᱧ ᱪᱟᱞᱟᱣ ᱠᱟᱱᱟᱧ, ᱚᱯᱷᱤᱥᱤᱭᱮᱴ ᱟᱠᱟᱫᱼᱟ᱾ ᱟᱨ ᱚᱱᱟ ᱵᱮᱥ ᱛᱮ ᱤᱧ ᱤᱱᱰᱤᱭᱟ ᱵᱩᱠ ᱚᱯᱷ ᱨᱮᱠᱚᱨᱰ ᱨᱮᱦᱚᱸ ᱢᱤᱫᱴᱟᱝ ᱟᱪᱤᱵᱷᱢᱮᱱᱴ ᱤᱧ ᱧᱟᱢ ᱟᱠᱟᱫᱼᱟ᱾ ᱟᱨ ᱱᱚᱣᱟ ᱜᱮ ᱮᱠᱷᱚᱱᱳ AFC under ᱨᱮᱜᱮ ᱦᱤᱱᱟᱹᱧᱟ, ᱮᱠᱟᱰᱮᱢᱤ ᱨᱮ ᱦᱤᱱᱟᱹᱧᱟ, ᱪᱟᱞᱟᱜ ᱠᱟᱱ ᱜᱮᱭᱟ ᱴᱨᱮᱱᱤᱝ ᱛᱟᱞᱮ᱾ ᱱᱤᱛᱚᱜ ᱟᱢ ᱪᱮᱫ ᱮᱢ ᱪᱤᱠᱟᱹᱭᱮᱫᱼᱟ? ᱱᱤᱛᱚᱜ ᱮᱴ ᱯᱨᱮᱡᱮᱱᱴ ᱤᱧ ᱫᱚ WBP ᱨᱤᱧ ᱥᱟᱨᱵᱷᱤᱥ ᱜᱮᱭᱟ, ᱯᱩᱞᱤᱥ᱾ ᱟᱹᱰᱤ ᱟᱹᱰᱤ ᱟᱭᱢᱟ ᱥᱟᱨᱦᱟᱣ ᱟᱞᱮ ᱥᱟᱞᱟᱜ ᱡᱚᱯᱲᱟᱣ ᱞᱟᱹᱜᱤᱫ ᱛᱮ, ᱟᱞᱮ ᱥᱟᱞᱟᱜ ᱨᱚᱯᱚᱲ ᱞᱟᱹᱜᱤᱫ ᱛᱮ᱾ ᱟᱨ ᱟᱵᱚᱨᱮᱱ ᱥᱟᱱᱛᱟᱲ ᱠᱩᱲᱤ ᱜᱤᱫᱽᱨᱟᱹ ᱠᱚᱦᱚᱸ ᱱᱚᱝᱠᱟ ᱜᱮ ᱟᱨᱦᱚᱸ ᱞᱟᱦᱟ ᱥᱮᱱ ᱦᱤᱡᱩᱜ ᱞᱟᱹᱠᱛᱤ ᱠᱟᱱᱟ᱾ ᱥᱩᱫᱷᱩ ᱚᱞᱚᱜ ᱯᱟᱲᱦᱟᱣ ᱫᱚ ᱪᱮᱫᱟᱜ, ᱱᱚᱝᱠᱟᱱ ᱠᱷᱮᱞᱳᱰ ᱥᱮᱫ ᱞᱮᱠᱟ ᱛᱮᱦᱚᱸ ᱢᱟᱲᱟᱝ ᱥᱮᱱ ᱦᱤᱡᱩᱜ ᱞᱟᱹᱠᱛᱤ ᱠᱟᱱᱟ᱾ ᱟᱨ ᱱᱤᱛ ᱵᱚᱱ ᱧᱮᱞ ᱞᱮᱜᱮ ᱠᱩᱥᱩᱢ ᱢᱟᱱᱰᱤ ᱪᱮᱫ ᱮ ᱞᱟᱹᱭ ᱠᱟᱫᱟ ᱱᱚᱣᱟ ᱠᱷᱮᱞ ᱵᱟᱵᱚᱫ ᱛᱮ, ᱚᱱᱟ ᱠᱟᱹᱴᱤᱡ ᱵᱚᱱ ᱟᱸᱡᱚᱢ ᱞᱮᱜᱮ᱾ ᱯᱷᱩᱴᱵᱚᱞ ᱨᱮ ᱡᱤᱛᱮ ᱱᱮᱥᱱᱟᱞ ᱨᱮᱯᱷᱟᱨᱤ ᱠᱟᱹᱱᱟᱹᱧ, ᱢᱮᱱ ᱨᱮᱯᱷᱟᱨᱤ᱾ ᱤᱧ ᱫᱚ 2011 ᱠᱷᱚᱱᱤᱧ ᱨᱮᱯᱷᱟᱨᱤ ᱠᱟᱱᱟ᱾ ᱚᱠᱟ ᱠᱚ ᱫᱤᱥᱚᱢ ᱨᱮᱱ ᱨᱮᱯᱷᱟᱨᱤ ᱚᱠᱟ? ᱤᱧ ᱫᱚ ᱱᱮᱯᱟᱞ, ᱛᱟᱡᱟᱠᱤᱥᱛᱟᱱ, ᱞᱟᱳᱥ, ᱢᱟᱞᱚᱭᱮᱥᱤᱭᱟ, ᱡᱟᱯᱟᱱ, ᱵᱟᱝᱞᱟᱫᱮᱥ᱾ ᱤᱧ ᱫᱟᱫᱟ ᱫᱮᱵᱟᱥᱤᱥ ᱢᱟᱱᱰᱤ, ᱩᱱᱤ ᱢᱟᱲᱟᱝ ᱮ ᱨᱮᱯᱷᱟᱨᱤ ᱛᱟᱦᱮᱸᱜᱼᱟ, ᱩᱱᱤ ᱜᱮ ᱥᱟᱡᱮᱥᱴ ᱠᱤᱫᱤᱧᱟ, ᱚᱱᱟ ᱠᱷᱟᱹᱛᱤᱨ ᱤᱧ ᱨᱮᱯᱷᱟᱨᱤ ᱠᱟᱱᱟ᱾ ᱱᱟᱦᱟᱜ ᱠᱩᱲᱤ ᱜᱤᱫᱽᱨᱟᱹ ᱠᱚ ᱟᱹᱰᱤ ᱜᱟᱱ ᱜᱮᱠᱚ ᱞᱟᱦᱟᱜ ᱠᱟᱱᱟ ᱟᱨ ᱚᱲᱟᱜ ᱠᱷᱚᱱ ᱦᱚᱸ ᱩᱱᱠᱩ ᱟᱵᱚ ᱥᱟᱯᱳᱨᱴ ᱞᱟᱹᱠᱛᱤ ᱠᱟᱱᱟ᱾ ᱡᱮᱞᱮᱠᱟ ᱚᱞᱚᱜ ᱯᱟᱲᱦᱟᱣ ᱦᱩᱭᱮᱱ ᱥᱮ ᱟᱨᱦᱚᱸ ᱟᱹᱰᱤ ᱟᱭᱢᱟ ᱫᱤᱠ ᱢᱮᱱᱟᱜᱼᱟ, ᱠᱷᱮᱞᱳᱰ ᱦᱩᱭᱮᱱ ᱥᱮ ᱮᱱᱮᱡ ᱥᱮᱨᱮᱧ, ᱡᱮ ᱠᱳᱱᱳ ᱫᱤᱠ ᱫᱤᱭᱮ ᱡᱟᱦᱟᱸᱭ ᱞᱟᱦᱟᱜ ᱥᱟᱱᱟᱭᱮ ᱠᱟᱱᱟ ᱩᱱᱤ ᱡᱟᱛᱮ ᱚᱲᱟᱜ ᱠᱷᱚᱱ ᱟᱵᱚ ᱵᱚᱱ ᱥᱟᱯᱳᱨᱴ ᱮᱢᱟ᱾ ᱪᱮᱫᱟᱜ ᱥᱮ ᱱᱟᱦᱟᱜ ᱫᱚ ᱡᱚᱛᱚ ᱥᱮᱫ ᱞᱮᱠᱟ ᱛᱮᱜᱮ ᱢᱤᱫᱴᱮᱱ ᱯᱚᱡᱤᱥᱚᱱ ᱧᱟᱢᱚᱜ ᱠᱟᱱᱟ᱾